ᱯᱷᱟᱥᱴ ᱴᱟᱭᱤᱢ ᱥᱟᱭᱠᱮᱞ ᱛᱮ ᱦᱟᱴ ᱞᱤᱧ ᱪᱟᱞᱟᱜ ᱠᱟᱱᱟ ᱵᱟᱹᱦᱩ ᱛᱟᱹᱞᱤᱧ᱾ ᱥᱟᱭᱠᱮᱞ ᱪᱟᱹᱞᱩ ᱟᱠᱟᱫᱼᱟ ᱵᱟᱹᱦᱩ᱾ ᱵᱟᱹᱦᱩ ᱫᱚ ᱰᱨᱟᱭᱵᱷᱟᱨ ᱟᱨ ᱤᱧ ᱫᱚ ᱠᱷᱟᱞᱟᱥᱤ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ ᱠᱚᱧ ᱦᱟᱛᱟᱣᱮᱫᱼᱟ ᱦᱟᱴ ᱨᱮ, ᱧᱮᱞᱟᱵᱚᱱ᱾ ᱚᱠᱟ ᱞᱮᱠᱟ ᱥᱟᱭᱠᱮᱞ ᱵᱩᱡᱷᱟᱹᱣ, ᱪᱟᱹᱞᱩ ᱠᱟᱛᱮ ᱚᱠᱟ ᱞᱮᱠᱟᱢ ᱵᱩᱡᱷᱟᱹᱣᱮᱫᱼᱟ? ᱯᱷᱟᱥᱴ ᱴᱟᱭᱤᱢ᱾ ᱞᱟᱹᱭ ᱢᱮ ᱞᱚᱜᱚᱱ, ᱚᱰᱤᱭᱮᱱᱥ ᱠᱚ ᱞᱟᱹᱭ ᱟᱠᱚ᱾ ᱱᱟᱯᱟᱭ ᱜᱮ᱾ ᱱᱟᱯᱟᱭ ᱜᱮᱛᱚ? ᱴᱷᱤᱠ᱾ ᱧᱮᱞ ᱠᱚ ᱛᱤᱱ ᱨᱚᱠᱚᱢ ᱜᱟᱹᱰᱤ ᱵᱟᱞᱟ ᱠᱚ᱾ ᱚᱠᱟ ᱛᱮᱢ ᱤᱫᱤ ᱞᱮᱱᱟ? ᱚᱠᱟ ᱱᱟᱝᱠᱟ ᱛᱮᱞᱟᱝ ᱪᱟᱞᱟᱣ ᱠᱚᱜᱼᱟ, ᱱᱟᱝᱠᱟ ᱛᱮ ᱥᱩᱨᱟ᱾ ᱱᱚᱝᱠᱟ ᱛᱮ ᱤᱫᱤ ᱞᱮᱱᱟ᱾ ᱚᱱᱠᱟ ᱛᱮᱫᱚ ᱵᱟᱝ, ᱚᱱᱟ ᱠᱮᱱᱮᱞ ᱱᱟᱝᱠᱟ ᱛᱮ ᱠᱮᱱᱮᱞ ᱛᱮᱞᱟᱝ ᱪᱟᱞᱟᱣ ᱠᱚᱜᱼᱟ᱾ ᱪᱮᱫ ᱦᱟᱴ ᱠᱚ, ᱦᱟᱴ ᱨᱮ ᱦᱟᱛᱟᱣ ᱦᱩᱭᱩᱜ ᱠᱟᱱᱟ᱾ ᱟᱞᱮ ᱵᱩᱫᱷᱵᱟᱨ ᱢᱩᱲ ᱴᱷᱟᱹᱠᱨᱟᱹ ᱦᱟᱴ᱾ ᱚᱠᱟ ᱞᱮᱠᱟ ᱵᱤᱞᱟᱹᱛᱤ ᱠᱤᱞᱳ? 30 ᱴᱟᱠᱟ ᱟᱫᱷᱟ ᱠᱤᱞᱳ᱾ 1 ᱠᱤᱞᱳ 60 ᱴᱟᱠᱟ ᱵᱤᱞᱟᱹᱛᱤ᱾ ᱟᱹᱰᱤ ᱡᱳᱨ ᱫᱟᱢ ᱵᱟᱲᱦᱟᱣ ᱠᱟᱱᱟ᱾ ᱠᱟᱨᱞᱟ ᱠᱚᱫᱚ, ᱠᱟᱨᱞᱟ? 20 ᱴᱟᱠᱟ ᱯᱳᱣᱟ᱾ ᱟᱨ ᱮᱴᱟᱜ ᱠᱟᱪᱟᱱ ᱜᱟ? ᱠᱩᱸᱫᱽᱨᱤ? 15 ᱴᱟᱠᱟ ᱯᱳᱣᱟ᱾ ᱥᱚᱵ ᱜᱟ ᱫᱟᱢ ᱵᱟᱹᱲᱤᱪᱮ᱾ ᱠᱟᱪᱟᱢ 20 ᱴᱟᱠᱟ ᱯᱩᱣᱟᱹ᱾ ᱟᱫᱷᱟ ᱠᱮᱡᱤ 80 ᱴᱟᱠᱟ ᱠᱤᱞᱳ᱾ ᱟᱢ ᱜᱮ ᱢᱟ᱾ ᱦᱮᱸ᱾ 1 ᱠᱤᱞᱳ ᱦᱟᱛᱟᱣ ᱦᱩᱭᱱᱟ ᱵᱤᱞᱟᱹᱛᱤ, 60 ᱴᱟᱠᱟ ᱨᱮᱱᱟᱜ, ᱟᱨ ᱠᱟᱪᱟᱱ 1 ᱯᱳᱣᱟ᱾ ᱟᱹᱰᱤ ᱫᱟᱢ ᱩᱛᱩ ᱠᱚ ᱱᱤᱛᱚᱜ ᱫᱚ᱾ ডেলি জল করছে যে? আর কি করব? ডেলি জল। ডেলি জল। এক মাস পুরো জলে জল। হ্যাঁ, পুরো আষাঢ় মাস। কুঁদরি 15 টাকা পোয়া। পটল 20, আধা কিলো 30। আর ধনিয়া পাতা কত একটা? 10 টাকা। এটা দিয়ে দে একটা। ᱟᱨ ᱢᱟᱹᱨᱤᱪ ᱢᱟ ᱢᱮᱱᱟᱜ ᱜᱮᱭᱟ ᱥᱮ? ᱢᱟᱹᱨᱤᱪ ᱠᱚ ᱦᱩᱭᱩᱜᱼᱟ? ᱦᱮᱸ? ᱥᱮ ᱵᱟᱝ? ᱴᱷᱤᱠ ᱜᱮᱭᱟ, ᱱᱤᱭᱟᱹ ᱠᱚ ᱦᱟᱛᱟᱣ ᱦᱩᱭᱱᱟ ᱱᱤᱛᱚᱜ ᱫᱚ᱾ 90 ᱴᱟᱠᱟ ᱨᱮᱱᱟᱜ ᱥᱚᱵᱽᱡᱤ, ᱵᱚᱦᱩᱛ ᱫᱟᱢ᱾ ᱠᱤᱞᱳ᱾ ᱛᱤᱱᱟᱹᱜ ᱠᱟᱛᱮ ᱫᱟᱹᱞ ᱢᱤᱫᱴᱟᱝ? ᱫᱮᱞᱟ ᱥᱟᱨᱟᱯ ᱵᱟ᱾ ᱵᱟᱨᱭᱟ ᱛᱚ᱾ ᱫᱟᱹᱞ ᱯᱟᱣᱟᱨ ᱟᱫᱷᱟ ᱠᱤᱞᱳ ᱵᱟᱞᱟ ᱟᱨ ᱵᱤᱢ ᱵᱟᱨ ᱵᱟᱨᱭᱟ᱾ ᱛᱤᱱᱟᱹᱜ ᱮᱱᱟ? 75᱾ 75 ᱴᱟᱠᱟ᱾ ᱥᱩᱱᱩᱢ ᱦᱚᱸ ᱢᱮᱱᱟᱜ ᱜᱮᱭᱟ ᱥᱮ? ᱛᱤᱱᱟᱹᱜ ᱠᱟᱛᱮ? 10 ᱴᱟᱠᱟ? ᱵᱮᱥ ᱜᱮᱭᱟ ᱥᱮ? ᱥᱚᱱ ᱱᱟᱯᱟᱭ ᱪᱮ ᱱᱟ? ᱜᱮᱞᱟᱠᱥᱤ, ᱥᱟᱢᱥᱩᱝ ᱜᱮᱞᱟᱠᱥᱤ᱾ ᱴᱤᱠᱞᱤ ᱛᱤᱱᱟᱹᱜ ᱥᱟᱭᱤᱡ ᱠᱟᱱᱟ? ᱪᱷᱳᱴᱟ ᱥᱟᱭᱤᱡ ᱠᱟᱱᱟ, ᱢᱤᱰᱤᱭᱟᱢ ᱥᱟᱭᱤᱡ ᱠᱟᱱᱟ? 60 ᱴᱟᱠᱟ᱾ ᱦᱮᱸ, 60 ᱴᱟᱠᱟ᱾ ᱚᱱᱟ ᱫᱚ ᱟᱹᱰᱤ ᱠᱚ ᱤᱭᱟᱹ ᱞᱮᱫ ᱫᱟᱢ ᱞᱮᱫ᱾ ᱱᱤᱛᱚᱜ ᱫᱚ ᱪᱮᱫ ᱮᱢ ᱦᱟᱛᱟᱣᱟ? ᱵᱟᱡᱤ, क्या है? गरमा गरम। समोसा खाइए, जलेबी, मालपुआ। दे दीजिए समोसा, जलेबी, जलेबी दे दीजिए। 20 का दे दीजिए। खाएंगे। नहीं लेके जाना है। ᱟᱪᱪᱷᱟ, ᱡᱚᱢᱟ? ᱪᱮᱫ ᱮᱢ ᱡᱚᱢᱟ? ᱢᱟᱞᱯᱩᱣᱟ? ᱦᱮᱸ᱾ ᱦᱮᱸ? ᱦᱮᱸ, ᱢᱟᱞᱯᱩᱣᱟ ᱵᱟᱨᱭᱟ ᱜᱟᱱ᱾ ᱟᱨ ᱫᱚ ᱴᱷᱚ ᱫᱚ ᱢᱟᱞᱯᱩᱣᱟ ᱫᱚ᱾ अच्छा वाला? एकदम गरम गरम। अच्छा वाला गर्मा गर्म है। मीठा मीठा। ᱡᱚᱢᱟᱜ ᱫᱚ ᱚᱠᱟ ᱞᱮᱠᱟᱢ ᱵᱩᱡᱷᱟᱹᱣᱟ? ᱱᱟᱯᱟᱭ ᱜᱮ? ᱜᱷᱩᱜᱽᱱᱤ ᱡᱚᱢ ᱦᱩᱭᱩᱜ ᱠᱟᱱᱟ ᱵᱩᱫᱷᱵᱟᱨ ᱦᱟᱴ ᱨᱮ᱾ ᱦᱟᱛᱟᱣ ᱵᱟᱲᱟ ᱦᱩᱭᱱᱟ ᱟᱨ ᱱᱤᱛᱚᱜ ᱫᱚ ᱦᱟᱸᱜ ᱚᱲᱟᱜ ᱥᱮᱫ ᱞᱤᱧ ᱪᱟᱞᱟᱜ ᱠᱟᱱᱟ᱾ ᱵᱳᱭ ᱢᱟᱲᱟᱝ ᱠᱟᱱ ᱛᱟᱹᱞᱤᱧᱟ᱾ ᱦᱟᱛᱟᱣ ᱵᱟᱲᱟ ᱦᱩᱭᱱᱟ ᱟᱨ ᱱᱤᱛᱚᱜ ᱰᱟᱭᱨᱮᱠᱴ ᱚᱲᱟᱜ᱾ ᱪᱚᱞᱚ ᱴᱷᱮᱞᱟᱣ ᱢᱮ᱾ ᱪᱚᱞᱚ, ᱪᱤᱠᱟᱹᱜ ᱠᱟᱱ ᱪᱚ᱾ ᱪᱚᱞᱚ, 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 ᱪᱚᱞᱚ᱾ ᱚᱲᱮᱡ ᱱᱟ ᱯᱚᱲᱮᱡ, ᱚᱠᱟ ᱪᱮᱫ ᱚᱲᱮᱡᱚᱜ ᱠᱟᱱ ᱛᱟᱢᱟ? ᱤᱧ ᱵᱟᱹᱧ ᱪᱟᱹᱞᱩ ᱫᱟᱲᱮᱭᱟᱜ ᱠᱟᱱᱟ᱾ ᱪᱚ, ᱪᱚᱞᱚ, ᱪᱚ᱾ ᱱᱚᱣᱟ ᱧᱮᱞ ᱯᱮ, ᱵᱟᱹᱦᱩ ᱵᱟᱭ ᱪᱟᱹᱞᱩᱭᱮᱫᱼᱟ ᱥᱟᱭᱠᱮᱞ᱾ ᱪᱚ, ᱯᱟᱞᱴᱤ ᱠᱚ ᱯᱟᱞᱴᱤ ᱧᱟᱢ ᱵᱟᱲᱟᱭᱟ᱾ ᱤᱧ ᱫᱚ ᱵᱟᱹᱧ ᱟᱬᱜᱚᱭᱟ ᱡᱟᱸᱜᱟ ᱠᱚᱫᱚ᱾ ᱪᱚ᱾ ᱤᱧ ᱥᱟᱭᱠᱮᱞ ᱵᱟᱹᱧ ᱪᱟᱹᱞᱩ ᱫᱟᱲᱮᱭᱟᱜᱼᱟ, ᱡᱟᱸᱜᱟᱧ ᱵᱟᱡᱟᱣ ᱠᱷᱚᱲᱫᱟ ᱠᱟᱱᱟ ᱥᱮ᱾ ᱦᱚᱸ, ᱦᱩᱭᱱᱟ, ᱱᱤᱛᱚᱜ ᱫᱚ ᱨᱟᱠᱟᱵ ᱢᱮ᱾ ᱪᱚᱞᱚ᱾ ᱧᱮᱞ ᱯᱮ ᱵᱟᱹᱦᱩ ᱛᱤᱱᱟᱹᱜ ᱤᱭᱟᱹ, ᱢᱟᱱᱮ ᱤᱧᱮ ᱪᱟᱹᱞᱩ ᱦᱚᱪᱚᱧ ᱠᱟᱱᱟ ᱥᱟᱭᱠᱮᱞ᱾ ᱟᱨ ᱱᱤᱛᱚᱜ ᱫᱚ ᱥᱮᱴᱮᱨᱚᱜ ᱠᱟᱱᱟᱞᱤᱧ ᱚᱲᱟᱜ ᱛᱮ ᱦᱟᱸᱜ᱾ ᱦᱚᱸ᱾